ᱠᱟᱱᱟ ᱥᱮ ᱵᱟᱝ ᱧᱮᱞᱚᱜ ᱠᱟᱱᱟ ᱠᱤ ᱡᱟᱹᱱᱤ ᱪᱚ ᱱᱟᱜ ᱠᱷᱟᱱ᱾ ᱟᱨ ᱵᱟᱵᱟ ᱩᱱᱤ ᱫᱚᱦᱚ ᱠᱟᱫᱮᱭᱟ, ᱜᱳᱞ ᱫᱟᱭ, ᱦᱮᱢᱮ ᱧᱟᱢ ᱠᱟᱱᱟ, ᱦᱮᱢᱮ ᱜᱤᱧ᱾ ᱟᱨ ᱩᱛᱩ ᱚᱱᱠᱟ ᱠᱟᱛᱮ ᱜᱤᱧ ᱤᱥᱤᱱᱟ, ᱡᱚᱢ ᱦᱩᱭᱩᱜᱼᱟ ᱚᱱᱠᱟ ᱠᱟᱛᱮ ᱜᱮ᱾ ᱟᱨ ᱛᱮᱦᱮᱧ ᱫᱚ ᱦᱚᱪᱪᱷᱮ ᱥᱳᱲᱮ ᱡᱚᱢ ᱥᱟᱱᱟᱧ ᱠᱟᱱᱟ, ᱥᱚᱵᱽᱡᱤ ᱥᱳᱲᱮ, ᱳᱭ ᱡᱚᱱᱱᱚ ᱱᱚᱰᱮ ᱥᱳᱭᱟᱵᱤᱱᱤᱧ ᱞᱚᱦᱚᱫ ᱠᱟᱫᱟ, ᱰᱟᱹᱞ ᱱᱚᱰᱮ ᱢᱮᱱᱟᱜᱼᱟ, ᱱᱚᱰᱮ ᱟᱹᱞᱩᱧ ᱜᱮᱫ ᱠᱟᱫᱟ᱾ ᱚᱲᱟᱜ ᱨᱮ ᱱᱚᱣᱟ ᱠᱚᱜᱮ ᱢᱮᱱᱟᱜᱼᱟ, ᱟᱨ ᱪᱮᱫ ᱦᱚᱸ ᱵᱟᱹᱱᱩᱜᱼᱟ᱾ ᱟᱨ ᱵᱟᱡᱟᱨ ᱚᱠᱚᱭ ᱪᱟᱞᱟᱜ ᱠᱟᱱᱟ ᱱᱤᱛᱚᱜ? ᱟᱨ ᱱᱤᱛᱚᱜ ᱫᱚ ᱤᱥᱤᱱ ᱥᱚᱢᱚᱭ ᱦᱩᱭ ᱠᱟᱱᱟ, ᱟᱨ ᱥᱮᱛᱟᱜ ᱵᱮᱲᱟ ᱫᱚ ᱵᱟᱞᱮ ᱤᱥᱤᱱ ᱠᱟᱫᱟ ᱛᱮᱦᱮᱧ ᱫᱚ᱾ ᱟᱹᱞᱩᱧ ᱵᱷᱟᱹᱡᱤ ᱞᱮᱫᱟ, ᱚᱱᱟ ᱟᱛᱮᱫ ᱜᱮ ᱠᱷᱟᱹᱡᱟᱹᱲᱤᱧ ᱡᱚᱢ ᱠᱟᱫᱟ, ᱟᱨ ᱨᱩᱴᱤ ᱛᱟᱦᱮᱸ ᱠᱟᱱᱟ ᱦᱚᱞᱟᱱᱟᱜ, ᱚᱱᱟ ᱡᱚᱢ᱾ ᱚᱠᱚᱭ ᱪᱮᱫ ᱞᱮ ᱡᱚᱢᱟ, ᱚᱱᱟ ᱞᱮ ᱡᱚᱢ ᱠᱟᱫᱟ ᱥᱮᱛᱟᱜ ᱵᱮᱲᱟ ᱫᱚ᱾ ᱟᱨ ᱱᱤᱛᱚᱜ ᱫᱚ ᱛᱤᱠᱤᱱ ᱠᱟᱱᱟ ᱟᱨᱠᱤ, ᱛᱤᱠᱤᱱ ᱫᱚ ᱫᱟᱠᱟ ᱫᱚ ᱡᱚᱢ ᱦᱩᱭᱩᱜ ᱜᱮᱭᱟ᱾ ᱥᱮᱛᱟᱜ ᱫᱚ ᱱᱟᱦᱚᱭ ᱡᱟᱦᱟᱸ ᱞᱮᱠᱟᱛᱮ ᱯᱟᱨᱚᱢᱚᱜᱼᱟ, ᱠᱤᱱᱛᱩ ᱛᱤᱠᱤᱱ ᱫᱚ ᱫᱟᱠᱟ ᱜᱮ ᱡᱚᱢ ᱦᱩᱭᱩᱜᱼᱟ᱾ ᱳᱭ ᱡᱚᱱᱱᱚᱧ ᱢᱚᱱᱮ ᱠᱟᱫᱟ ᱛᱮᱦᱮᱧ ᱫᱚᱧ ᱥᱳᱲᱮᱭᱟ, ᱵᱟᱠᱷᱟᱱ ᱡᱤᱞ ᱥᱳᱲᱮ ᱦᱚᱸ ᱜᱟᱱ ᱠᱚᱜᱼᱟ, ᱠᱤᱱᱛᱩ ᱡᱤᱞ ᱟᱹᱜᱩ ᱪᱟᱞᱟᱜ ᱦᱩᱭᱩᱜᱼᱟ ᱛᱚ, ᱚᱠᱚᱭ ᱪᱟᱞᱟᱜᱼᱟᱭ? ᱵᱟᱭ ᱪᱟᱞᱟᱜᱼᱟ᱾ ᱱᱤᱛᱚᱜ ᱫᱚ ᱵᱟᱫ ᱠᱟᱜ ᱢᱮ, ᱚᱲᱟᱜ ᱨᱮ ᱡᱟ ᱢᱮᱱᱟᱜᱼᱟ ᱚᱱᱟ ᱛᱮᱜᱮᱧ ᱥᱳᱲᱮᱭᱟ᱾ ᱟᱨ ᱥᱳᱲᱮ ᱞᱮᱫ ᱜᱤᱧ᱾ ᱟᱨ ᱛᱳᱯᱳ ᱦᱚᱸ ᱦᱩᱭᱩᱜᱼᱟ, ᱛᱳᱯᱳ ᱦᱚᱸ ᱟᱹᱣᱨᱤ ᱞᱤᱧ ᱛᱳᱯᱳᱱᱟ᱾ ᱤᱧ ᱫᱩᱧ ᱛᱳᱯᱳᱱᱟ ᱟᱨ ᱵᱟᱵᱟ ᱫᱚ ᱛᱮᱦᱮᱧ ᱫᱚ ᱵᱟᱹᱧ ᱛᱳᱯᱳᱭᱮᱭᱟ᱾ ᱫᱚᱢᱮ ᱥᱮᱛᱟᱜ ᱠᱷᱚᱱ ᱜᱮ ᱫᱟᱜ ᱫᱟᱭ, ᱫᱚᱢᱮ ᱢᱮᱜᱷᱞᱟ ᱢᱮᱜᱷᱞᱟ ᱵᱩᱡᱷᱟᱹᱜ ᱠᱟᱱᱟ᱾ ᱟᱨ ᱫᱤᱱ ᱜᱤᱧ ᱛᱳᱯᱳᱭᱮ ᱠᱟᱱ ᱛᱟᱦᱮᱸᱫ, ᱛᱮᱦᱮᱧ ᱫᱚ ᱵᱟᱹᱧ ᱛᱳᱯᱳᱭᱮᱭᱟ, ᱜᱟᱯᱟᱧ ᱛᱳᱯᱳᱭᱮᱭᱟ ᱮᱠᱟᱞᱛᱮ᱾ ᱟᱨ ᱥᱮᱛᱟᱜ ᱨᱮ ᱥᱩᱱᱩᱢ ᱠᱚᱫᱚᱧ ᱚᱡᱚᱜ ᱠᱟᱣᱫᱮᱭᱟ, ᱢᱟᱱᱮ ᱥᱮᱛᱟᱜ ᱛᱟᱨᱟᱥᱤᱧ ᱵᱟᱨ ᱵᱮᱲᱟ ᱠᱟᱛᱮᱧ ᱚᱡᱚᱜ ᱟᱭᱟ᱾ ᱟᱨ ᱚᱱᱟᱜᱤᱧ ᱢᱚᱱᱮᱭᱮᱫᱟ ᱵᱟᱹᱧ ᱛᱳᱯᱳᱭᱮᱭᱟ ᱛᱮᱦᱮᱧ ᱫᱚ, ᱮᱠᱟᱞᱛᱮ ᱜᱟᱯᱟᱧ ᱛᱳᱯᱳᱭᱮᱭᱟ᱾ ᱫᱚᱢᱮ ᱨᱮᱭᱟᱲ ᱨᱮᱭᱟᱲ ᱵᱩᱡᱷᱟᱹᱜ ᱠᱟᱱᱟ, ᱱᱤᱡᱮ ᱜᱮ ᱨᱮᱭᱟᱲ ᱵᱩᱡᱷᱟᱹᱣ, ᱢᱟᱱᱮ ᱵᱚᱲᱚ ᱦᱚᱲ ᱜᱮ ᱨᱮᱭᱟᱲ ᱵᱩᱡᱷᱟᱹᱣ᱾ ᱢᱟᱥᱮ ᱧᱮᱞ ᱠᱚᱯᱮ ᱩᱱᱠᱩ ᱥᱤᱢ ᱪᱮᱫ ᱞᱮᱠᱟ ᱠᱚ ᱧᱩᱨᱦᱩ ᱠᱟᱫᱟ᱾ ᱫᱚᱢᱮ ᱨᱟᱹᱜᱤ ᱜᱤᱧ ᱵᱩᱡᱽ ᱫᱟ, ᱠᱟᱹᱢᱤ ᱜᱮ ᱵᱟᱝ ᱥᱟᱢᱴᱟᱜ ᱠᱟᱱ ᱛᱤᱧᱟ᱾ ᱟᱨ ᱱᱩᱠᱩ ᱥᱤᱢ ᱠᱚ ᱦᱩᱭ ᱟᱠᱟᱱᱟ, ᱟᱲᱟᱜ ᱵᱩᱡᱩᱨ ᱛᱮ ᱪᱮᱫ ᱵᱩᱡᱩᱨ ᱛᱮ ᱫᱩᱣᱟᱹᱨ ᱥᱮᱫ ᱤᱧ ᱛᱟᱦᱮᱱ ᱠᱟᱱ ᱨᱮᱦᱚᱸ ᱦᱟᱱᱠᱩ ᱤᱭᱟᱹ ᱞᱮᱠᱟ ᱛᱮᱠᱚ ᱦᱤᱡᱩᱜ ᱠᱟᱱᱟ, ᱪᱮᱛᱟᱱ ᱛᱮᱠᱚ ᱦᱤᱡᱩᱜ ᱠᱟᱱᱟ᱾ ᱦᱟᱹᱱᱤ ᱢᱤᱫᱴᱮᱡ ᱥᱤᱢᱮ ᱦᱮᱡ ᱟᱠᱟᱱᱟ᱾ ᱟᱨ ᱛᱮᱦᱮᱧ ᱫᱚ ᱮᱛᱚ ᱵᱚᱦᱚᱜ ᱞᱚᱞᱚᱜ ᱠᱟᱱ ᱛᱤᱧᱟ, ᱨᱟᱹᱜᱤ ᱜᱤᱧ ᱵᱩᱡᱽ ᱫᱟ᱾ ᱢᱟᱱᱮ ᱪᱮᱫᱠᱟ ᱠᱟᱹᱢᱤ ᱟᱹᱰᱤ ᱩᱥᱛᱟᱹᱨ ᱡᱟᱣᱨᱟ ᱞᱮᱱᱠᱷᱟᱱ, ᱢᱟᱱᱮ ᱠᱟᱹᱴᱤᱡ ᱠᱟᱹᱢᱤ ᱞᱮᱠᱷᱟᱱ ᱛᱟᱲᱟᱛᱟᱲᱤ ᱦᱩᱭᱩᱜᱼᱟ, ᱚᱱᱮ ᱚᱱᱠᱟ ᱵᱟᱝ ᱵᱩᱡᱷᱟᱹᱜᱼᱟ ᱥᱮ, ᱚᱱᱮ ᱚᱱᱠᱟᱜ ᱠᱟᱹᱱᱟᱹᱧ ᱤᱧ ᱦᱚᱸ᱾ ᱛᱮᱦᱮᱧ ᱫᱚ ᱠᱟᱹᱢᱤ ᱜᱮ ᱵᱟᱝ ᱥᱟᱢᱴᱟᱜ ᱠᱟᱱ ᱛᱤᱧᱟ ᱟᱨ ᱵᱚᱦᱚᱜ ᱦᱟᱹᱥᱩᱧ ᱠᱟᱱᱟ, ᱵᱚᱦᱚᱜ ᱟᱹᱪᱩᱨᱚᱜ ᱠᱟᱱ ᱛᱤᱧᱟ ᱠᱟᱹᱢᱤ ᱵᱟᱝ ᱥᱟᱢᱴᱟᱣ ᱦᱚᱛᱮᱡ ᱛᱮ᱾ ᱦᱚᱪᱪᱷᱮ ᱫᱟᱠᱟ ᱞᱤᱧ ᱪᱚᱸᱫᱟ ᱠᱮᱫᱟ, ᱫᱟᱠᱟ ᱪᱚᱸᱫᱟ ᱠᱟᱛᱮ ᱤᱧ ᱛᱳᱯᱳᱭᱮᱱᱟ, ᱪᱚᱸᱫᱟ ᱠᱟᱛᱮ ᱜᱮ᱾ ᱟᱨ ᱵᱟᱵᱟ ᱫᱚ ᱛᱮᱦᱮᱧ ᱫᱚ ᱵᱟᱹᱧ ᱛᱳᱯᱳ ᱠᱟᱫᱮᱭᱟ, ᱮᱱᱟᱱ ᱨᱮᱜᱤᱧ ᱞᱟᱹᱭᱟᱫ ᱯᱮᱭᱟ, ᱛᱮᱦᱮᱧ ᱫᱚ ᱵᱟᱹᱧ ᱛᱳᱯᱳ ᱠᱟᱫᱮᱭᱟ᱾ ᱫᱤᱭᱮ ᱚᱱᱟ ᱯᱚᱨᱮ ᱤᱥᱤᱱ ᱠᱟᱛᱮ ᱡᱟᱹᱯᱤᱫ ᱦᱚᱪᱚ ᱠᱤᱫᱤᱭᱟᱹᱧ, ᱡᱟᱹᱯᱤᱫ ᱠᱟᱛᱮ ᱵᱟᱭ ᱡᱟᱹᱯᱤᱫ, ᱠᱟᱹᱴᱤᱡ ᱪᱩᱞᱩᱝ ᱮ ᱡᱟᱹᱯᱤᱫ ᱠᱮᱫᱟ, ᱟᱨ ᱫᱟᱠᱟ ᱞᱩᱧ ᱪᱟᱞᱟᱣ ᱠᱟᱱᱟ, ᱛᱮᱢᱱᱤ ᱵᱮᱨᱮᱫ ᱟᱠᱟᱱᱟᱭ᱾ ᱫᱤᱭᱮ ᱛᱟᱨᱯᱚᱨᱮ ᱫᱟᱠᱟ ᱞᱤᱧ ᱡᱚᱢ ᱠᱮᱫᱟ᱾ ᱫᱤᱭᱮ ᱚᱱᱟ ᱯᱚᱨᱮ ᱦᱚᱪᱪᱷᱮ ᱥᱤᱢ ᱢᱤᱫ ᱜᱟᱫᱟ ᱠᱚ ᱵᱚᱞᱚ ᱟᱠᱟᱱ ᱛᱮ ᱡᱷᱚᱛᱚ ᱮᱱᱟᱱ ᱟᱡ ᱵᱩᱰᱤ ᱟᱲᱟᱜ ᱮ ᱥᱟᱞᱟ ᱦᱚᱴᱚ ᱞᱮᱫᱟ, ᱵᱷᱟᱹᱡᱤ ᱠᱮᱭᱟᱹᱧ ᱢᱮᱱᱛᱮ, ᱚᱱᱟ ᱵᱷᱟᱹᱡᱤ ᱨᱮᱱᱟᱜ ᱥᱚᱢᱚᱭ ᱦᱚᱸ ᱵᱟᱹᱧ ᱧᱟᱢ ᱟᱠᱟᱫᱟ, ᱳᱭ ᱡᱚᱱᱱᱚ ᱵᱟᱹᱧ ᱵᱷᱟᱹᱡᱤ ᱞᱮᱫᱟ᱾ ᱟᱨ ᱧᱮᱞ ᱫᱟᱹᱧ ᱟᱲᱟᱜ ᱡᱷᱚᱛᱚ ᱠᱚ ᱵᱩᱡᱩᱨ ᱟᱠᱟᱫᱟ, ᱢᱤᱫ ᱜᱟᱫᱟ, ᱢᱤᱫ ᱰᱟᱹᱞᱤᱡ ᱟᱲᱟᱜ᱾ ᱢᱟᱱᱮ ᱟᱹᱲᱤᱥ ᱜᱤᱧ ᱵᱩᱡᱽ ᱫᱟ, ᱠᱟᱹᱢᱤ ᱜᱮ ᱵᱟᱝ ᱥᱟᱢᱴᱟᱜ ᱠᱟᱱ ᱛᱤᱧᱟᱹ᱾ ᱟᱨ ᱡᱟᱢᱟ ᱠᱚ ᱯᱷᱟᱸᱠᱟ ᱠᱚᱨᱮ ᱛᱟᱥᱮ ᱠᱟᱹᱫᱟᱹᱧ ᱪᱷᱟᱫᱽ ᱠᱚᱨᱮ, ᱚᱱᱟ ᱠᱚ ᱟᱹᱜᱩᱭ ᱦᱩᱭᱩᱜᱼᱟ᱾ ᱨᱤᱢᱤᱞ ᱨᱤᱢᱤᱞ ᱫᱟᱭ᱾ ᱮᱢᱱᱤ ᱛᱮᱜᱮ ᱱᱤᱛᱚᱜ ᱫᱚ ᱟᱹᱰᱤ ᱩᱥᱛᱟᱹᱨ ᱵᱟᱡᱟᱣ ᱠᱟᱱᱟ, 1ᱴᱟ 2ᱴᱟ, 2ᱴᱟ ᱫᱚ ᱵᱟᱡᱟᱣ ᱮᱱᱟ ᱡᱟᱹᱱᱤᱡ᱾ ᱟᱨ ᱯᱷᱟᱸᱠᱟ ᱪᱟᱞᱟᱜ ᱤᱧ ᱧᱟᱢ ᱠᱟᱱᱟ ᱵᱟᱵᱟ ᱱᱤᱛᱚᱜ᱾ ᱢᱟᱱᱮ ᱪᱮᱫ ᱤᱧ ᱪᱤᱠᱟᱹᱭᱟ ᱱᱤᱛᱚᱜ? ᱯᱷᱟᱸᱠᱟ ᱥᱮᱫ ᱤᱧ ᱤᱫᱤᱭᱮᱭᱟ᱾ ᱜᱤᱛᱤᱡ ᱫᱚᱞᱤᱧ ᱜᱤᱛᱤᱡ ᱞᱮᱱᱟ ᱟᱹᱰᱤ ᱜᱷᱟᱹᱲᱤᱡ ᱜᱮ᱾ ᱛᱚ ᱯᱷᱟᱸᱠᱟ ᱥᱮᱫ ᱞᱤᱧ ᱪᱟᱞᱟᱜᱼᱟ, ᱚᱱᱛᱮ ᱚᱠᱟ ᱠᱚᱨᱮ ᱫᱟᱬᱟ ᱵᱟᱲᱟ ᱥᱟᱱᱟᱭᱮ ᱠᱟᱱᱟ, ᱫᱟᱬᱟ ᱵᱟᱲᱟ ᱦᱚᱪᱚᱭᱮᱭᱟᱹᱧ᱾ ᱦᱤᱡᱩᱜᱼᱟᱭ ᱛᱤᱨᱮ, ᱞᱟᱸᱜᱟᱜ ᱟᱭ᱾ ᱢᱤᱫᱴᱮᱱ ᱢᱟᱢᱤ ᱜᱚᱲᱚᱢ ᱢᱮᱱᱟᱭ ᱛᱟᱞᱮᱭᱟ, ᱩᱱᱤ ᱥᱮᱫ ᱜᱮᱞᱤᱧ ᱪᱟᱞᱟᱜ ᱜᱮᱭᱟ ᱵᱮᱥᱤ᱾ ᱛᱚ ᱩᱱᱤ ᱦᱮᱡ ᱞᱮᱱᱟᱭ ᱠᱤᱪᱷᱩ ᱠᱷᱚᱱ ᱞᱟᱦᱟ ᱱᱚᱰᱮ, ᱟᱨ ᱟᱹᱞᱤᱧ ᱦᱚᱸᱞᱤᱧ ᱪᱟᱞᱟᱜᱼᱟ ᱟᱡ ᱴᱷᱮᱱ ᱜᱮ᱾ ᱵᱷᱟᱜᱮ ᱵᱩᱡᱟᱭ, ᱜᱳᱞ ᱠᱟᱜᱼᱟ, ᱨᱚᱲᱟᱞᱤᱧ ᱥᱮ ᱵᱟᱨ ᱦᱚᱲ, ᱳᱭ ᱡᱚᱱᱱᱚ ᱩᱱᱤ ᱵᱷᱟᱜᱮ ᱵᱩᱡᱟᱭ ᱚᱱᱟ ᱫᱷᱟᱨᱮ᱾ ᱵᱷᱟᱜᱮ ᱵᱩᱡᱟᱭ ᱡᱟᱹᱱᱤᱡ ᱟᱨᱠᱤ ᱨᱚᱲ ᱟᱸᱡᱚᱢ ᱠᱚ᱾ ᱱᱚᱰᱮ ᱫᱚ ᱮᱠᱞᱟ ᱜᱮ, ᱮᱠᱜᱷᱮᱭᱟᱢᱤ ᱮᱠᱞᱟ ᱜᱮᱞᱤᱧ ᱛᱟᱦᱮᱱᱟ᱾ ᱚᱸᱰᱮ ᱜᱮᱞᱤᱧ ᱪᱟᱞᱟᱜᱼᱟ, ᱦᱟᱯᱮ ᱪᱮᱫ ᱠᱚᱞᱤᱧ ᱪᱤᱠᱟᱹᱭᱮᱫᱟ᱾ ᱥᱤᱢᱟᱜ ᱠᱤᱛᱤ ᱧᱮᱞ ᱯᱮ, ᱦᱮᱸ, ᱪᱮᱫ ᱞᱮᱠᱟ ᱠᱚ ᱦᱤᱨᱤᱡ ᱟᱠᱟᱫᱟ᱾ ᱟᱨ ᱚᱱᱟ ᱴᱚᱯ ᱫᱚᱠᱚ ᱨᱟᱹᱯᱩᱫ ᱟᱠᱟᱫ ᱛᱤᱧᱟ᱾ ᱚᱱᱮ ᱚᱨᱫᱷᱮᱠ, ᱱᱚᱰᱮ ᱚᱨᱫᱷᱮᱠ ᱧᱩᱨᱦᱩ ᱟᱠᱟᱱᱟ᱾ ᱢᱟᱱᱮ ᱪᱮᱫ ᱤᱧ ᱞᱟᱹᱭᱟ, ᱵᱮᱡᱟᱨ ᱪᱟᱵᱟ ᱜᱤᱧ ᱵᱩᱡᱷᱟᱹᱣᱟ᱾ ᱥᱟᱨᱟᱫᱤᱱ ᱥᱤᱢ ᱞᱟᱜᱟ, ᱥᱤᱢ ᱞᱟᱜᱟ ᱛᱮᱜᱤᱧ ᱛᱟᱦᱮᱸᱭᱮᱱᱟ᱾ ᱮᱢᱱᱤ ᱛᱮᱜᱮ ᱮᱠᱞᱟ ᱜᱮ ᱚᱲᱟᱜ ᱨᱮ ᱵᱟᱵᱟ ᱛᱟᱹᱞᱤᱧ ᱢᱮᱱᱟᱜ ᱞᱤᱧᱟ, ᱟᱨ ᱥᱤᱢᱟᱜ ᱤᱭᱟᱹ ᱢᱮᱱᱟᱜᱼᱟ᱾ ᱵᱟᱵᱟᱨᱮ, ᱡᱟ ᱠᱚ ᱱᱟᱠᱟᱞ ᱪᱟᱵᱟᱧ ᱠᱟᱱᱟ ᱠᱚ ᱱᱩᱠᱩ ᱥᱤᱢ, ᱢᱤᱫᱴᱮᱱ ᱢᱤᱫᱴᱮᱱ ᱤᱧ ᱥᱟᱵ ᱠᱚᱣᱟ ᱟᱨᱤᱧ ᱡᱚᱢ ᱠᱚᱣᱟ ᱥᱮ ᱵᱟᱝ᱾ ᱱᱤᱭᱟᱹ ᱫᱚ ᱛᱟᱨᱯᱚᱨᱮᱨ ᱫᱤᱱ ᱥᱮᱛᱟᱜ ᱨᱮᱱᱟᱜ ᱵᱷᱤᱰᱤᱭᱳ ᱠᱟᱱᱟ᱾ ᱛᱚ ᱦᱚᱪᱪᱷᱮ ᱧᱤᱫᱟᱹ ᱵᱮᱲᱟ ᱠᱟᱹᱴᱤᱡ ᱠᱟᱹᱴᱤᱡ ᱠᱷᱚᱥ ᱠᱷᱚᱥᱚᱜ ᱠᱟᱱ ᱛᱟᱦᱮᱸᱫ ᱵᱟᱵᱟ, ᱟᱨ ᱥᱮᱛᱟᱜ ᱛᱤᱧ ᱧᱮᱞᱮ ᱠᱟᱱᱟ ᱥᱩᱱᱩᱡ ᱡᱚᱨᱚ ᱟᱠᱟᱱ ᱛᱟᱭᱟ, ᱯᱟᱛᱞᱟ ᱯᱟᱛᱞᱟ ᱥᱩᱱᱩᱡ ᱡᱚᱨᱚᱜ ᱠᱟᱱ ᱛᱟᱭᱟ᱾ ᱫᱤᱭᱮ ᱦᱚᱪᱪᱷᱮ ᱡᱟᱢᱟ ᱠᱚ ᱯᱟᱞᱴᱟᱣ ᱠᱟᱛᱮ ᱛᱩᱲᱤ ᱥᱩᱱᱩᱢᱤᱧ ᱚᱡᱚᱜ ᱠᱟᱣᱫᱮᱭᱟ ᱥᱮᱛᱟᱜ ᱨᱮ᱾ ᱟᱨ ᱪᱷᱟᱫᱽ ᱥᱮᱫ ᱞᱤᱧ ᱦᱮᱡ ᱟᱠᱟᱱᱟ, ᱠᱟᱹᱴᱤᱡ ᱦᱮᱢ ᱵᱟᱲᱟᱭᱮ ᱠᱟᱹᱱᱟᱹᱧ, ᱢᱟᱸᱫᱟᱜ ᱠᱟᱱᱟᱭ ᱥᱮ ᱵᱷᱟᱜᱮ ᱵᱟᱭ ᱵᱩᱡᱽ ᱮᱫᱟ᱾ ᱟᱨ ᱥᱟᱨᱟᱫᱤᱱ ᱢᱩ ᱜᱮ ᱵᱟᱵᱟᱫ ᱮ ᱠᱟᱱᱟ᱾ ᱟᱨ ᱢᱟᱸᱫᱟ ᱞᱮᱠᱷᱟᱱ ᱪᱮᱫ ᱞᱮᱠᱟ ᱢᱩ ᱜᱮ ᱵᱟᱵᱟᱫᱟ ᱥᱮ, ᱦᱟᱹᱪᱷᱤᱢ ᱛᱩᱫᱩᱜ ᱠᱟᱱ ᱛᱟᱭᱟ ᱱᱤᱭᱟᱹ ᱫᱷᱟᱣ ᱫᱚ ᱫᱚᱢᱮ᱾ ᱯᱟᱛᱞᱟ ᱥᱩᱱᱩᱡ ᱜᱮᱛᱟᱭᱟ᱾ ᱞᱟᱦᱟ ᱫᱚ ᱡᱮᱢᱚᱱ ᱫᱚᱢᱮ ᱜᱷᱚᱲ ᱜᱷᱚᱲᱚᱜ ᱛᱟᱦᱮᱸᱫ, ᱫᱚᱢᱮ ᱢᱟᱱᱮ ᱡᱚᱢᱟᱣᱟᱭ ᱛᱟᱦᱮᱸᱫ ᱟᱨᱠᱤ, ᱥᱩᱱᱩᱡ ᱵᱟᱝ ᱛᱩᱫᱩᱜ ᱛᱟᱭ ᱛᱟᱦᱮᱸᱫ, ᱩᱞᱟᱹᱭ ᱛᱟᱦᱮᱸᱫ ᱮ, ᱫᱚᱢᱮ ᱡᱳᱨᱮ ᱠᱚᱥᱴᱚᱜ ᱛᱟᱦᱮᱸᱫ᱾ ᱱᱤᱭᱟᱹ ᱫᱷᱟᱣ ᱫᱚ ᱛᱮᱢᱚᱱ ᱫᱚ ᱵᱟᱝ, ᱥᱩᱫᱷᱩ ᱥᱩᱱᱩᱡ ᱜᱮ ᱡᱚᱨᱚᱜ ᱠᱟᱱ ᱛᱟᱦᱮᱸᱫ ᱟᱨᱮ ᱦᱟᱹᱪᱷᱤᱢ ᱫᱟ᱾ ᱛᱚ ᱨᱮᱦᱚᱸ ᱜᱤᱫᱽᱨᱟᱹ ᱠᱚ ᱞᱟᱹᱭ ᱟᱠᱟᱫ ᱠᱚᱣᱟ ᱥᱮ, ᱠᱚᱥᱴᱚ ᱫᱚ ᱵᱟᱠᱚ ᱞᱟᱹᱭ ᱫᱟᱲᱮᱭᱟᱜᱼᱟ᱾ ᱫᱤᱭᱮ ᱚᱱᱟᱜᱤᱧ ᱦᱮᱢ ᱵᱟᱲᱟᱭ ᱠᱟᱱᱟ ᱠᱟᱹᱴᱤᱡ ᱥᱮᱛᱟᱜ ᱵᱮᱲᱟ᱾ ᱪᱮᱫ ᱤᱧ ᱞᱟᱹᱭᱟ, ᱵᱟᱵᱟ ᱫᱚ ᱫᱚᱢᱮ ᱢᱟᱸᱫᱟᱜ ᱛᱟᱞᱮᱭᱟᱭ᱾ ᱛᱚ ᱱᱤᱭᱟᱹ ᱫᱷᱟᱣ ᱫᱚ ᱟᱹᱰᱤ ᱫᱤᱱ ᱵᱟᱭ ᱢᱟᱸᱫᱟ ᱟᱠᱟᱱ ᱛᱟᱞᱮᱭᱟ᱾ ᱱᱚᱜᱼᱚᱭ ᱡᱮ ᱚᱲᱟᱜ ᱞᱤᱧ ᱦᱮᱡ ᱟᱠᱟᱱᱟ, ᱚᱲᱟᱜ ᱡᱮ ᱡᱚᱠᱷᱚᱱ ᱞᱮ ᱦᱮᱡ ᱞᱮᱱᱟ ᱩᱱ ᱥᱚᱢᱚᱭ ᱠᱟᱹᱴᱤᱡ ᱢᱟᱸᱫᱟᱜ ᱠᱟᱱ ᱛᱟᱦᱮᱸᱫ, ᱚᱱᱟ ᱞᱟᱦᱟ᱾